ᱥᱤᱵᱤᱞ ᱠᱟᱱᱟ᱾ ᱟᱹᱰᱤ ᱡᱳᱨ᱾ ᱡᱚᱢ ᱢᱮ, ᱡᱚᱢ ᱢᱮ᱾ ᱱᱚᱝᱠᱟᱛᱮ ᱪᱟᱞᱟᱜ ᱵᱤᱱ ᱱᱟ, ᱚᱱᱛᱮ ᱫᱚ ᱵᱟᱝᱟ᱾ ᱵᱟᱹᱫᱽ ᱫᱟᱠᱟ ᱥᱤᱵᱤᱞ ᱟᱠᱟᱫᱮ᱾ ᱱᱤᱭᱟᱹ ᱠᱩᱲᱤ ᱢᱟ ᱞᱟᱹᱭᱮᱫᱼᱟ ᱡᱮ ᱠᱚᱱᱴᱮᱥᱴ ᱞᱟᱜᱟᱭᱟ᱾ ᱠᱚᱱᱴᱮᱥᱴ ᱮᱢ ᱞᱟᱜᱟᱭᱟ? ᱦᱳᱭ᱾ ᱦᱳᱭ, ᱪᱚᱞᱚ᱾ ᱟᱢ ᱢᱟᱢ ᱛᱟᱭᱱᱚᱢ ᱟᱠᱟᱱᱟ᱾ ᱥᱟᱱᱟᱢ ᱠᱚ ᱥᱟᱹᱜᱩᱱ ᱥᱮᱛᱟᱜ ᱟᱨ ᱡᱚᱛᱚ ᱜᱮ ᱥᱟᱹᱜᱩᱱ ᱡᱚᱦᱟᱨ ᱤᱧ ᱯᱟᱦᱴᱟ ᱠᱷᱚᱡ᱾ ᱟᱨ ᱛᱮᱦᱮᱧᱟᱜ ᱵᱞᱚᱜ ᱨᱮᱫᱚ ᱡᱮ ᱛᱮᱦᱮᱧ ᱫᱚ ᱱᱟᱜ ᱪᱟᱞᱟᱣ ᱦᱩᱭᱩᱜ ᱠᱟᱱᱟ ᱵᱟᱹᱫᱽ᱾ ᱟᱫᱚ ᱞᱟᱹᱭᱟᱫ ᱯᱮ ᱛᱟᱦᱮᱸᱧ ᱡᱮ ᱵᱟᱹᱫᱽ ᱥᱴᱟᱨᱴ ᱟᱠᱟᱱᱟ, ᱟᱫᱚ ᱠᱤᱪᱷᱩ ᱫᱤᱱ ᱥᱴᱟᱨᱴ ᱟᱠᱟᱱᱟ᱾ ᱟᱫᱚ ᱱᱤᱛᱚᱜ ᱫᱚ ᱱᱟᱜ ᱪᱟᱞᱟᱜ ᱞᱟᱹᱜᱤᱫ ᱟᱹᱞᱤᱧ᱾ ᱤᱧ ᱵᱟᱹᱦᱩ ᱛᱟᱠᱚ ᱠᱚᱫᱚ ᱠᱚ ᱡᱚᱛᱚ ᱠᱚ ᱪᱟᱞᱟᱣ ᱟᱠᱟᱱᱟ, ᱟᱭᱳ ᱠᱚ, ᱫᱟᱹᱭ ᱠᱚ ᱡᱚᱛᱚ ᱠᱚ ᱪᱟᱞᱟᱣ ᱟᱠᱟᱱᱟ᱾ ᱛᱚ ᱤᱧ ᱜᱮ ᱱᱟᱜ ᱤᱧ ᱛᱟᱭᱱᱚᱢ ᱟᱠᱟᱱᱟ᱾ ᱟᱨ ᱤᱧ ᱫᱚ ᱱᱟᱥᱛᱟ ᱠᱟᱹᱡ ᱤᱧ ᱚᱸᱰᱮᱧ ᱞᱩ ᱟᱠᱟᱱᱟ, ᱚᱠᱚᱭ ᱦᱚᱸ ᱵᱟᱹᱱᱩᱜ ᱟᱠᱟᱫ ᱠᱚᱣᱟ ᱥᱮ, ᱟᱫᱚ ᱤᱧ ᱜᱮ ᱱᱟᱜ ᱤᱧ ᱞᱩ ᱟᱠᱟᱱᱟ᱾ ᱟᱫᱚ ᱱᱤᱛᱚᱜ ᱫᱚ ᱱᱟᱜ ᱡᱚᱢ ᱦᱩᱭ ᱯᱚᱨᱮ ᱵᱚᱱ ᱪᱟᱞᱟᱜᱼᱟ ᱵᱟᱹᱫᱽ ᱧᱮᱞ᱾ ᱛᱚ ᱪᱚᱞᱚ ᱵᱚᱱ ᱡᱚᱢ ᱞᱮᱜᱮ, ᱛᱟᱨᱯᱚᱨᱮ ᱵᱚᱱ ᱵᱞᱚᱜ ᱵᱚᱱ ᱥᱴᱟᱨᱴᱟ᱾ ᱟᱫᱚ ᱱᱤᱛᱚᱜ ᱫᱚ ᱱᱟᱦᱟᱜ ᱡᱚᱢ ᱵᱟᱲᱟ ᱦᱩᱭᱱᱟ᱾ ᱟᱫᱚ ᱱᱤᱛᱚᱜ ᱫᱚ ᱞᱤᱧ ᱩᱰᱩᱠᱚᱜᱼᱟ᱾ ᱟᱫᱚ ᱤᱨᱚᱜ ᱪᱟᱹᱞᱩ ᱟᱠᱟᱱᱟ ᱥᱮ ᱥᱟᱹᱨᱫᱤ, ᱟᱫᱚ ᱚᱱᱟ ᱠᱷᱟᱹᱛᱤᱨ ᱤᱧ ᱪᱟᱞᱟᱣ ᱧᱚᱜᱚᱜ ᱠᱟᱱᱟ, ᱡᱟᱦᱟᱸ ᱠᱤ ᱜᱚᱲᱚ ᱧᱚᱜ ᱟᱠᱚᱣᱟᱹᱧ, ᱤᱧ ᱢᱟ ᱡᱟᱦᱟᱸ ᱦᱟᱱᱛᱮ ᱱᱟᱛᱮ ᱠᱟᱹᱢᱤ ᱦᱚᱲ᱾ ᱟᱫᱚ ᱪᱮᱫ ᱮᱢ ᱪᱤᱠᱟᱹᱭᱟ? ᱛᱚ ᱪᱚᱞᱚ ᱵᱚᱱ ᱪᱟᱞᱟᱣ ᱞᱮᱱ ᱜᱮ᱾ ᱟᱨ ᱱᱤᱛᱚᱜ ᱫᱚ ᱩᱰᱩᱠ ᱦᱩᱭᱩᱜ ᱠᱟᱱᱟ, ᱛᱟᱲᱟᱢ ᱛᱮᱜᱮ ᱱᱟᱦᱟᱜ ᱪᱟᱞᱟᱣ ᱦᱩᱭᱩᱜ ᱠᱟᱱᱟ, ᱡᱷᱟᱹᱞ ᱫᱚ ᱡᱷᱟᱹᱞ ᱧᱚᱜ ᱜᱮᱭᱟ᱾ ᱥᱚ ᱱᱤᱛᱚᱜ ᱫᱚ ᱱᱟᱦᱟᱜ ᱤᱧ ᱱᱚᱜᱼᱚᱭ ᱨᱟᱠᱟᱵ ᱜᱚᱫ ᱠᱟᱹᱱᱟᱹᱧ, ᱟᱨ ᱛᱟᱲᱟᱢ ᱛᱮᱜᱮ ᱪᱟᱞᱟᱣ ᱦᱩᱭᱩᱜ ᱠᱟᱱᱟ, ᱪᱮᱫᱟᱜ ᱥᱮ ᱥᱟᱭᱠᱮᱞ ᱯᱷᱟᱭᱠᱮᱞ ᱢᱟ ᱡᱚᱛᱚ ᱠᱚ ᱤᱫᱤ ᱪᱟᱵᱟ ᱟᱠᱟᱫ᱾ ᱛᱚ ᱚᱱᱟ ᱠᱷᱟᱹᱛᱤᱨ ᱛᱮᱦᱮᱧ ᱫᱚ ᱱᱟᱦᱟᱜ ᱛᱟᱲᱟᱢ ᱛᱮ ᱢᱚᱱᱮ ᱦᱩᱭ ᱟᱠᱟᱱᱟ᱾ ᱛᱚ ᱱᱤᱛᱚᱜ ᱫᱚ ᱱᱟᱦᱟᱜ ᱱᱚᱣᱟ ᱢᱮᱱ ᱨᱳᱰ ᱤᱧ ᱥᱮᱴᱮᱨ ᱜᱚᱫ ᱟᱠᱟᱫᱼᱟ᱾ ᱟᱫᱚ ᱱᱤᱛᱚᱜ ᱫᱚ ᱱᱟᱦᱟᱜ ᱪᱟᱞᱟᱣ ᱦᱩᱭᱩᱜ ᱠᱟᱱᱟ ᱟᱹᱰᱤ ᱩᱥᱟᱹᱨᱟ ᱜᱮ᱾ ᱟᱨ ᱚᱱᱟ ᱯᱚᱞᱚ ᱯᱟᱨᱚᱢ ᱞᱮᱱᱠᱷᱟᱱ ᱫᱚᱵᱚᱱ ᱥᱮᱴᱮᱨᱚᱜᱼᱟ᱾ ᱟᱫᱚ ᱯᱷᱟᱭᱱᱟᱞᱤ ᱪᱟᱞᱟᱜ ᱠᱟᱱᱟ ᱱᱤᱛᱚᱜ ᱫᱚ᱾ ᱛᱚ ᱟᱹᱰᱤ ᱩᱥᱟᱹᱨᱟ ᱪᱟᱞᱟᱜ ᱦᱩᱭᱩᱜ ᱠᱟᱱᱟ᱾ ᱱᱚᱣᱟ ᱫᱚ ᱟᱞᱮᱭᱟᱜ ᱱᱟᱲᱚ ᱠᱟᱱᱟ, ᱫᱟᱜ ᱮ ᱠᱚᱢ ᱟᱠᱟᱫᱼᱟ ᱱᱤᱛᱚᱜ ᱫᱚ᱾ ᱱᱚᱣᱟ ᱥᱤᱡᱤᱱ ᱨᱮᱫᱚ ᱫᱟᱜ ᱮ ᱠᱚᱢᱟ᱾ ᱡᱚᱢ ᱠᱚ ᱪᱟᱹᱞᱩ ᱟᱠᱟᱫᱼᱟ᱾ ᱡᱩᱢᱲᱤ ᱠᱟᱱ ᱛᱟᱞᱮ᱾ ᱛᱚ ᱱᱤᱛᱚᱜ ᱫᱚ ᱢᱤᱫᱴᱤᱡ ᱜᱮ ᱪᱟᱵᱟ ᱟᱠᱟᱫᱼᱟ, ᱟᱨ ᱢᱤᱫᱴᱤᱡ ᱢᱮᱱᱟᱜ ᱟᱠᱟᱫᱼᱟ ᱢᱟᱲᱟᱝ ᱥᱮᱫ ᱨᱮ ᱪᱟᱞᱟᱣ ᱦᱩᱭᱩᱜ ᱠᱟᱱᱟ᱾ ᱟᱫᱚ ᱵᱟᱹᱦᱩ ᱫᱚ ᱱᱟᱜ ᱱᱟᱣᱟᱜ ᱠᱟᱱᱟᱭ ᱥᱮ ᱵᱟᱭ ᱵᱟᱲᱟᱭᱟ᱾ ᱟᱫᱚ ᱚᱱᱟ ᱜᱮ ᱛᱷᱚᱲᱟ ᱟᱡ ᱮ ᱞᱟᱹᱭᱮᱫ ᱛᱟᱦᱮᱸᱫ, ᱪᱟᱞᱟᱣ ᱦᱩᱭᱩᱜ ᱠᱟᱱᱟ᱾ ᱠᱩᱲᱤ ᱫᱚ ᱵᱟᱠᱚ ᱧᱮᱧᱟᱢᱚᱜ ᱠᱟᱱᱟ᱾ ᱟᱨ ᱡᱚᱢᱮᱫᱼᱟ ᱠᱚ, ᱡᱚᱢ ᱦᱩᱭ ᱞᱮᱱᱠᱷᱟᱱ ᱫᱚᱠᱚ ᱦᱤᱡᱩᱜ ᱠᱟᱱᱟ᱾ ᱛᱚ ᱥᱚ ᱱᱩᱠᱩᱣᱟᱜ ᱫᱚ ᱪᱮᱫ ᱦᱩᱭᱩᱜ ᱠᱟᱱᱟ? ᱦᱮᱸ? ᱦᱮᱸ? ᱪᱮᱫ ᱚᱸᱰᱮ ᱫᱚ ᱚᱱᱟ ᱯᱨᱚᱛᱤᱥᱴᱷᱟᱭᱟ ᱠᱚ ᱪᱮᱛᱟ, ᱟᱹᱰᱤ ᱫᱤᱱ ᱠᱷᱚᱱ ᱵᱟᱠᱚ ᱤᱭᱟᱹ ᱟᱠᱟᱫᱟ᱾ ᱤᱱᱟᱹ ᱢᱤᱫᱴᱤᱡ ᱜᱮ ᱮᱱᱟᱝ ᱠᱷᱚᱡ ᱪᱷᱩᱴᱟᱹᱣ ᱠᱟᱱᱟ᱾ ᱟᱯᱮᱭᱟ? ᱠᱟᱱᱦᱟ᱾ ᱟᱨᱦᱚᱸ᱾ ᱥᱳ ᱱᱤᱱᱟᱹᱜ ᱩᱨᱩ ᱜᱮᱫ ᱦᱩᱭᱱᱟ᱾ ᱛᱚ ᱟᱨᱚ ᱵᱚᱱ ᱢᱟᱲᱟᱝ ᱨᱮ ᱞᱮᱜᱮ᱾ ᱪᱷᱩᱴᱟᱹᱣ ᱟᱠᱟᱱ ᱛᱟᱞᱮᱭᱟ ᱠᱚ᱾ ᱟᱨ ᱤᱧᱟᱹᱜ ᱨᱟᱣᱩᱱᱰ ᱢᱟᱧ ᱪᱟᱵᱟ ᱜᱚᱫ ᱟᱠᱟᱫᱼᱟ ᱱᱟᱦᱟᱜ ᱚᱸᱰᱮ᱾ ᱟᱨ ᱟᱠᱚ ᱫᱚ ᱱᱟᱦᱟᱜ ᱪᱟᱹᱞᱩ ᱟᱠᱟᱫ ᱠᱚ, ᱦᱤᱡᱩᱜ ᱠᱟᱱ ᱜᱮᱭᱟ ᱠᱚ᱾ ᱥᱳ ᱱᱤᱛᱚᱜ ᱢᱟ ᱱᱚᱜᱼᱚᱭ ᱜᱮᱫ ᱤᱫᱤ ᱠᱮᱜᱼᱟ ᱞᱮ᱾ ᱟᱫᱚ ᱵᱟᱹᱵᱩ ᱢᱤᱫᱴᱤᱡ ᱵᱚᱱ ᱠᱩᱞᱤ ᱧᱚᱜ ᱮᱭᱟ ᱡᱮ ᱛᱤᱱᱟᱹᱜ ᱠᱚᱥᱴᱚ ᱵᱩᱡᱷᱟᱹᱣᱮᱫᱼᱟ ᱥᱮ ᱵᱟᱝ᱾ ᱞᱟᱹᱭᱮᱫᱼᱟ, ᱤᱧ ᱫᱚ ᱟᱞᱚᱯᱮ ᱠᱩᱞᱤ ᱵᱟᱲᱟᱭᱤᱧᱟ᱾ ᱛᱚ ᱪᱚᱞᱚ᱾ ᱨᱮᱸᱜᱮᱡ ᱢᱮ, ᱟᱹᱨᱤ ᱠᱟᱹᱢᱤ ᱠᱷᱚᱡ ᱜᱮ ᱫᱟᱠᱟ ᱨᱮᱸᱜᱮᱡ ᱠᱮᱫ ᱢᱮ᱾ ᱵᱟᱝᱟ, ᱦᱟᱱᱟ ᱵᱟᱹᱫᱽ ᱪᱟᱵᱟ ᱠᱟᱛᱮ ᱱᱚᱣᱟ ᱵᱟᱹᱫᱽ ᱤᱭᱟᱹᱜ ᱠᱟᱱᱟ᱾ ᱛᱚ ᱱᱮᱱᱛᱨᱮ ᱠᱩᱲᱤ ᱢᱟ ᱞᱟᱹᱭᱮᱫᱼᱟ ᱡᱮ ᱠᱚᱱᱴᱮᱥᱴ ᱞᱟᱜᱟᱭᱟ, ᱠᱚᱱᱴᱮᱥᱴ ᱮᱢ ᱞᱟᱜᱟᱭᱟ? ᱦᱳᱭ᱾ ᱦᱳᱭ, ᱪᱚᱞᱚ, ᱟᱢ ᱢᱟᱢ ᱛᱟᱭᱱᱚᱢ ᱟᱠᱟᱱᱟ᱾ ᱛᱟᱦᱞᱮ ᱵᱷᱤᱰᱤᱭᱳ ᱯᱮ, ᱛᱤᱱᱟᱹᱜ ᱪᱚ ᱟᱢᱟᱜ ᱥᱚᱢᱟᱱ ᱤᱧ ᱥᱮᱴᱮᱨᱟ᱾ ᱦᱮᱸ᱾ ᱯᱷᱟᱥᱴ ᱮᱱᱤᱧ, ᱯᱷᱟᱥᱴ᱾ ᱚᱱᱮ ᱚᱸᱰᱮ ᱠᱷᱟᱱ ᱜᱮ ᱵᱚᱱᱫ ᱜᱚᱫ ᱠᱮᱜᱼᱟ᱾ ᱟᱨ ᱱᱩᱭ ᱢᱟ ᱞᱟᱸᱜᱟ ᱪᱟᱵᱟᱭᱮᱱᱟ ᱵᱟᱹᱦᱩ ᱛᱟᱵᱚᱱ᱾ ᱟᱨ ᱪᱮᱫ? ᱫᱚ ᱞᱟᱸᱜᱟ ᱜᱮ ᱵᱩᱡᱷᱟᱹᱜ ᱜᱮᱭᱟ᱾ ᱦᱮᱸ, ᱵᱟᱲᱟᱭᱟᱢ᱾ ᱟᱹᱵᱤᱱ ᱢᱟ ᱟᱹᱰᱤ ᱫᱤᱱ ᱠᱷᱚᱱ ᱦᱮᱡ ᱠᱟᱱᱟ ᱵᱤᱱ᱾ ᱤᱧ ᱯᱷᱟᱥᱴ ᱴᱟᱭᱤᱢ ᱛᱮᱦᱮᱧ ᱦᱤᱡᱩᱜ ᱠᱟᱹᱱᱟᱹᱧ᱾ ᱛᱟᱯᱚᱨᱮ ᱟᱨ ᱪᱮᱫ ᱪᱚᱨᱪᱟ? ᱦᱤᱡᱩᱜ ᱠᱟᱱᱟᱢ᱾ ᱟᱭᱳ ᱛᱟᱠᱚ ᱫᱚ ᱦᱟᱱᱟ ᱱᱚᱰᱮ ᱢᱮᱱᱟᱜ ᱟᱠᱟᱫ ᱠᱚᱣᱟ᱾ ᱵᱟᱝᱟ, ᱵᱷᱤᱰᱤᱭᱳ ᱵᱮᱱᱟᱣᱮᱫ᱾ ᱞᱚᱜᱚᱱ ᱞᱚᱜᱚᱱ ᱤᱨᱚᱜ ᱵᱤᱱ᱾ ᱦᱟᱛ ᱛᱚ ᱯᱷᱩᱨᱛᱤ ᱠᱚᱨᱚ ᱠᱚᱨᱚ, ᱢᱟᱹᱞᱤᱠ ᱠᱟᱹᱱᱟᱹᱧ᱾ ᱤᱨᱚᱜ ᱠᱚᱨᱚ᱾ ᱡᱚᱞᱫᱤ ᱡᱚᱞᱫᱤ᱾ ᱫᱤᱯᱤᱞ ᱟᱨᱦᱚᱸ ᱜᱟᱯᱟ ᱫᱚ ᱱᱟᱦᱟᱜ ᱫᱤᱯᱤᱞ ᱤᱫᱤ ᱦᱩᱭᱩᱜᱼᱟ᱾ ᱦᱮᱸ, ᱚᱱᱟ ᱨᱮᱱᱟᱜ ᱵᱞᱚᱜ ᱦᱚᱸ ᱦᱤᱡᱩᱜᱼᱟ᱾ ᱛᱚ ᱡᱩᱫᱤ ᱯᱮ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ ᱛᱚ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱢᱤᱫᱴᱤᱡ ᱵᱷᱤᱰᱤᱭᱳ ᱱᱟᱦᱟᱜ ᱚᱠᱟ ᱫᱤᱯᱤᱞ ᱦᱩᱭᱩᱜᱼᱟ, ᱚᱱᱟ ᱨᱮᱱᱟᱜ ᱵᱞᱚᱜ ᱦᱚᱸ ᱦᱤᱡᱩᱜᱼᱟ᱾ ᱟᱨ ᱥᱟᱵᱥᱠᱨᱟᱭᱤᱵ ᱯᱮ, ᱤᱱᱟᱹ ᱠᱷᱟᱱ ᱫᱚᱯᱮ ᱧᱮᱞ ᱫᱟᱲᱮᱭᱟᱜᱼᱟ᱾ ᱥᱳ ᱱᱤᱛᱚᱜ ᱫᱚ ᱱᱟᱦᱟᱜ ᱫᱟᱠᱟ ᱡᱚᱢ ᱪᱟᱹᱞᱩ ᱟᱠᱟᱱᱟ᱾ ᱩᱱᱤ ᱢᱟ ᱡᱚᱢ ᱵᱤᱨ ᱪᱷᱟᱲᱟ ᱪᱷᱩᱴᱟᱹᱣ ᱟᱠᱟᱱᱟ᱾ ᱟᱨ ᱱᱩᱭ ᱢᱟ ᱡᱚᱢᱮ ᱪᱷᱩᱴᱟᱹᱣ ᱠᱟᱱᱟ ᱟᱨ ᱤᱧ ᱦᱚᱸᱧ ᱡᱚᱢ ᱪᱷᱩᱴᱟᱹᱣ ᱠᱟᱱᱟ᱾ ᱩᱱᱠᱩ ᱠᱚ ᱢᱟᱭ ᱛᱟᱠᱚ᱾ ᱛᱚ ᱡᱚᱢ ᱪᱟᱵᱟ ᱦᱩᱭ ᱯᱚᱨᱮ ᱵᱞᱚᱜ ᱵᱚᱱ ᱥᱴᱟᱨᱴᱟ᱾ ᱠᱚᱱᱴᱮᱥᱴ ᱢᱟ ᱤᱧᱤᱧ ᱫᱟᱲᱮᱭᱮᱱᱟ᱾ ᱤᱧᱤᱧ ᱫᱟᱲᱮᱭᱮᱱᱟ᱾ ᱦᱟᱨᱟ ᱠᱟᱱᱟᱢ, ᱤᱧ ᱫᱟᱲᱮᱭᱟ ᱠᱟᱹᱱᱟᱹᱧ᱾ ᱦᱮᱸ, ᱵᱟᱰᱟᱭᱟᱢ᱾ ᱛᱤᱱᱟᱹᱜ ᱡᱳᱨ ᱥᱤᱵᱤᱞ ᱠᱟᱱᱟ᱾ ᱟᱹᱰᱤ ᱡᱳᱨ᱾ ᱡᱚᱢ ᱢᱮ, ᱡᱚᱢ ᱢᱮ᱾ ᱵᱟᱹᱫᱽ ᱫᱟᱠᱟ ᱥᱤᱵᱤᱞ ᱠᱟᱫᱮᱭᱟ᱾ ᱥᱚ, ᱥᱟᱱᱟᱢ ᱠᱚ, ᱤᱧ ᱫᱚᱧ ᱡᱚᱢ ᱩᱴᱷᱟᱹᱭᱮᱱᱟ᱾ ᱚᱠᱚᱭ ᱫᱚ ᱡᱚᱢᱮᱫ ᱜᱮᱭᱟ, ᱟᱹᱣᱨᱤ ᱡᱚᱢ ᱦᱩᱭᱩᱜᱼᱟ᱾ ᱟᱨ ᱢᱮᱱᱟᱜ ᱟᱠᱟᱫ ᱜᱮᱭᱟ ᱫᱟ᱾ ᱟᱨ ᱪᱮᱫ, ᱱᱚᱰᱮ ᱦᱟᱺᱰᱤ ᱠᱚ ᱧᱩᱭᱟ᱾ ᱟᱨ ᱚᱱᱛᱮ ᱨᱮᱫᱚ ᱢᱤᱫ ᱠᱚᱲᱟ ᱜᱤᱫᱽᱨᱟᱹ ᱢᱮᱱᱟᱜ ᱟᱠᱟᱫᱮᱭᱟ᱾ ᱟᱨ ᱱᱩᱭ ᱢᱟ ᱡᱟᱦᱟᱸ ᱴᱟᱹᱴᱭᱟᱹ ᱩᱛᱩ ᱠᱚ ᱮᱢᱟ ᱠᱚ ᱠᱟᱱᱟ, ᱪᱮᱫ ᱤᱧ ᱞᱟᱹᱭᱟ? ᱤᱱᱟᱹᱜᱮ᱾ ᱚᱱᱮ ᱱᱤᱱᱟᱹᱜ ᱜᱮᱫ ᱮᱱᱟ, ᱟᱨ ᱜᱟᱯᱟ ᱟᱫᱷᱟ ᱢᱮᱱᱟᱜ ᱟᱠᱟᱫᱼᱟ, ᱛᱚ ᱚᱱᱟ ᱫᱚ ᱱᱟᱦᱟᱜ ᱜᱟᱯᱟ ᱜᱮᱫᱚᱜᱼᱟ, ᱟᱨ ᱜᱟᱯᱟ ᱜᱮ ᱱᱟᱦᱟᱜ ᱛᱚᱞᱚᱜᱼᱟ ᱟᱨᱚ᱾ ᱛᱚ ᱱᱚᱰᱮ ᱜᱮ, ᱛᱚ ᱵᱟᱹᱦᱩ ᱛᱟᱹᱞᱤᱧ ᱫᱚ ᱛᱮᱦᱮᱧ ᱱᱤᱛᱚᱜ ᱫᱚ ᱪᱟᱞᱟᱜᱼᱟᱭ, ᱟᱨ ᱫᱟᱠᱟ ᱠᱚ ᱪᱚᱸᱫᱟᱭᱟ ᱥᱮ, ᱚᱱᱟ ᱠᱷᱟᱹᱛᱤᱨ ᱪᱟᱞᱟᱜ ᱦᱩᱭᱩᱜ ᱠᱟᱱᱟ᱾ ᱟᱫᱚ ᱱᱤᱛᱚᱜ ᱫᱚ ᱦᱩᱭᱩᱜ ᱠᱟᱱᱟ 3ᱴᱟ ᱵᱟᱡᱟᱜ ᱠᱟᱱᱟ ᱱᱟᱦᱟᱜ᱾ ᱟᱫᱚ ᱱᱤᱛᱚᱜ ᱫᱚ ᱪᱷᱩᱴᱤ, ᱟᱵᱚᱣᱟᱜ ᱫᱚ ᱪᱷᱩᱴᱤ᱾ ᱟᱭᱳ ᱛᱟᱠᱚ ᱫᱚ ᱛᱟᱭᱱᱚᱢ ᱛᱮᱠᱚ ᱦᱤᱡᱩᱜᱼᱟ ᱱᱟᱦᱟᱜ᱾ ᱛᱚ, ᱱᱤᱛᱚᱜ ᱫᱚᱞᱤᱧ ᱪᱟᱞᱟᱜ ᱠᱟᱱᱟ, ᱚᱲᱟᱜ ᱞᱤᱧ ᱪᱟᱞᱟᱜ᱾ ᱥᱟᱱᱟᱢ ᱠᱚ ᱚᱲᱟᱜ ᱢᱟᱞᱤᱧ ᱥᱮᱴᱮᱨ ᱜᱚᱫ ᱮᱱᱟ᱾ ᱟᱨ ᱡᱩᱫᱤ ᱯᱮ ᱵᱷᱤᱰᱤᱭᱳ ᱯᱮ ᱠᱩᱥᱤ ᱠᱟᱜᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱱᱟᱣᱟ ᱜᱮᱯᱮ ᱚᱠᱚᱭ ᱯᱮ ᱧᱮᱞᱮᱜᱼᱟ, ᱥᱟᱵᱥᱠᱨᱟᱭᱤᱵ ᱠᱟᱜ ᱯᱮ᱾ ᱟᱨ ᱢᱩᱪᱟᱹᱫ ᱚᱠᱛᱚ ᱨᱮ ᱜᱚᱰ ᱡᱚᱦᱟᱨ ᱜᱮ᱾ ᱟᱞᱮᱭᱟᱜ ᱵᱟᱹᱫᱽ ᱤᱨᱚᱜ ᱪᱮᱫ ᱞᱮᱠᱟ ᱯᱮ ᱧᱮᱞ ᱠᱮᱜᱼᱟ, ᱡᱩᱫᱤ ᱯᱮ